ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨ ᱟᱠᱟᱫᱼᱟ, ᱱᱚᱣᱟ ᱵᱷᱤᱰᱤᱭᱳ ᱦᱩᱭᱩᱜ ᱠᱟᱱᱟ ᱡᱟᱦᱟᱸ ᱜᱮ ᱟᱯᱮ ᱵᱟᱨᱦᱮ ᱫᱤᱥᱚᱢ ᱨᱮ ᱢᱮᱱᱟᱜ ᱯᱮᱭᱟ ᱵᱟ ᱵᱟᱨᱦᱮ ᱫᱤᱥᱚᱢ ᱨᱮ ᱛᱟᱯᱮ ᱦᱚᱲ ᱠᱚ ᱢᱮᱱᱟᱜ ᱠᱚᱣᱟ, ᱚᱱᱟ ᱤᱫᱤ ᱠᱟᱛᱮ ᱱᱚᱣᱟ ᱵᱷᱤᱰᱤᱭᱳ, ᱡᱮ ᱩᱱᱠᱩ ᱪᱮᱫ ᱞᱮᱠᱟ ᱨᱮᱠᱚ ᱦᱤᱡᱩᱜᱼᱟ᱾ ᱛᱚ ᱱᱤᱛᱚᱝ ᱟᱵᱚ ᱳᱰᱤᱥᱟ ᱨᱮᱱ ᱥᱚᱨᱠᱟᱨ ᱛᱚ ᱱᱚᱝᱠᱟ ᱦᱤᱡᱩᱜ ᱢᱟ ᱢᱟᱱᱟ ᱟᱠᱟᱫᱼᱟ, ᱵᱟᱝ ᱨᱮᱡᱤᱥᱴᱨᱮᱥᱚᱱ ᱠᱟᱛᱮ ᱦᱤᱡᱩᱜ ᱢᱟ᱾ ᱛᱚ ᱟᱵᱚ ᱪᱮᱫ ᱞᱮᱠᱟ ᱨᱮᱵᱚ ᱨᱮᱡᱤᱥᱴᱨᱮᱥᱚᱱᱚᱜᱼᱟ, ᱚᱱᱟᱜᱮ ᱱᱚᱣᱟ ᱵᱷᱤᱰᱤᱭᱳ ᱨᱮ ᱟᱯᱮᱧ ᱞᱟᱹᱭ ᱟᱠᱟᱫ ᱯᱮᱭᱟ᱾ ᱛᱚ ᱯᱷᱨᱮᱱᱰ, ᱱᱤᱛᱚᱝ ᱟᱵᱚ ᱨᱮᱡᱤᱥᱴᱨᱮᱥᱚᱱ ᱟᱵᱚ ᱪᱮᱫ ᱞᱮᱠᱟ? ᱛᱚ ᱟᱵᱚ ᱨᱮᱡᱤᱥᱴᱨᱮᱥᱚᱱ ᱟᱵᱚ ᱯᱚᱧᱪᱟᱭᱮᱛ ᱨᱮ ᱥᱮᱱ ᱠᱟᱛᱮ ᱦᱚᱸ ᱟᱵᱚ ᱨᱮᱡᱤᱥᱴᱨᱮᱥᱚᱱ ᱠᱚᱜᱼᱟ, ᱥᱚᱨᱯᱚᱧᱪ ᱴᱷᱮᱱ ᱥᱮᱱᱚᱜ ᱟᱵᱚ, ᱮᱸᱰᱮᱠᱷᱟᱱ ᱛᱮ ᱟᱵᱚᱣᱟᱜ ᱵᱟᱭᱳᱰᱟᱴᱟ ᱵᱚ ᱮᱢᱟ, ᱮᱸᱰᱮᱠᱷᱟᱱ ᱛᱮ ᱡᱟᱦᱟᱸ ᱟᱵᱚᱨᱮᱱ ᱦᱚᱲ ᱥᱮᱱ ᱟᱠᱟᱱᱟᱭ ᱩᱱᱤᱭᱟᱜ ᱵᱟᱭᱳᱰᱟᱴᱟ ᱵᱚ ᱮᱢᱟ, ᱮᱸᱰᱮᱠᱷᱟᱱ ᱛᱮ ᱟᱡ ᱡᱮ ᱟᱵᱚ ᱳᱰᱤᱥᱟ ᱨᱮᱱ ᱥᱚᱨᱠᱟᱨ ᱟᱹᱜᱩᱭᱮᱭᱟᱭ, ᱛᱚ ᱪᱮᱠᱚᱯ ᱵᱟᱲᱟᱭᱮᱭᱟᱭ, ᱪᱮᱠᱚᱯ ᱵᱟᱲᱟ ᱠᱟᱛᱮ 14 ᱫᱤᱱ ᱫᱚᱦᱚᱭᱮᱭᱟᱭ ᱵᱟᱨᱦᱮ ᱨᱮ, ᱮᱸᱰᱮᱠᱷᱟᱱ ᱛᱮ ᱟᱵᱚ ᱚᱲᱟᱜ ᱛᱮ ᱟᱹᱜᱩ ᱥᱮᱴᱮᱨᱮᱭᱟᱭ᱾ ᱛᱚ ᱯᱷᱨᱮᱱᱰ, ᱚᱱᱟ ᱢᱤᱫᱴᱤᱡ ᱦᱩᱭᱱᱟ ᱡᱮ ᱟᱵᱚ ᱯᱚᱧᱪᱟᱭᱮᱛ ᱛᱮᱵᱚ ᱥᱮᱱᱚᱜᱼᱟ, ᱮᱸᱰᱮᱠᱷᱟᱱ ᱛᱮ ᱟᱵᱚ ᱯᱷᱚᱨᱚᱢ ᱚᱸᱰᱮ ᱯᱷᱤᱞᱟᱯ ᱠᱟᱛᱮ ᱟᱵᱚ ᱮᱢᱟᱭᱟᱵᱚ ᱥᱚᱨᱯᱚᱧᱪ, ᱮᱸᱰᱮᱠᱷᱟᱱ ᱛᱮ ᱩᱱᱤ ᱥᱚᱨᱠᱟᱨ ᱴᱷᱮᱱᱮ ᱵᱷᱮᱡᱟᱭᱟ, ᱵᱟᱝᱟ ᱱᱩᱭ ᱦᱚᱲ ᱱᱚᱰᱮ ᱢᱮᱱᱟᱭᱟ ᱢᱮᱱᱛᱮ, ᱛᱚ ᱩᱱᱤ ᱟᱡ ᱮ ᱟᱹᱜᱩᱭᱮᱭᱟ᱾ ᱚᱱᱟ ᱢᱤᱫᱴᱤᱡ ᱦᱩᱭᱱᱟ᱾ ᱮᱸᱰᱮᱠᱷᱟᱱ ᱛᱮ ᱟᱨ ᱢᱤᱫᱴᱤᱡ ᱦᱩᱭᱱᱟ ᱚᱱᱞᱟᱭᱤᱱ ᱛᱮ᱾ ᱛᱚ ᱚᱱᱞᱟᱭᱤᱱ ᱛᱮ ᱟᱵᱚ ᱪᱮᱫ ᱞᱮᱠᱟ ᱨᱮᱵᱚ ᱮᱯᱞᱟᱭᱟ, ᱚᱱᱟ ᱡᱚᱛᱚ ᱯᱨᱚᱥᱮᱥ ᱤᱧ ᱞᱟᱹᱭ ᱟᱵᱚᱱᱟ ᱱᱚᱣᱟ ᱵᱷᱤᱰᱤᱭᱳ ᱨᱮ᱾ ᱛᱚ ᱚᱱᱞᱟᱭᱤᱱ ᱛᱮ ᱟᱵᱚ ᱨᱮᱡᱤᱥᱴᱨᱮᱥᱚᱱᱚᱜᱼᱟ ᱵᱚ, ᱨᱮᱡᱤᱥᱴᱨᱮᱥᱚᱱ ᱠᱟᱛᱮ ᱩᱱᱤ ᱡᱟᱦᱟᱸ ᱦᱚᱲ ᱟᱵᱚᱨᱮᱱ ᱦᱚᱲ ᱵᱟᱨᱦᱮ ᱨᱮ ᱢᱮᱱᱟᱭᱟ ᱵᱟ ᱵᱟᱨᱦᱮ ᱨᱮ ᱢᱮᱱᱟᱭ ᱦᱚᱲ ᱦᱚᱸ ᱟᱡ ᱱᱤᱡᱮᱛᱮ ᱨᱮᱡᱤᱥᱴᱨᱮᱥᱚᱱ ᱫᱟᱲᱮᱭᱟᱜᱼᱟᱭ᱾ ᱛᱚ ᱪᱮᱫ ᱞᱮᱠᱟ ᱨᱮᱡᱤᱥᱴᱨᱮᱥᱚᱱ ᱦᱩᱭᱩᱜᱼᱟ, ᱫᱮᱞᱟ ᱵᱚ ᱢᱟᱲᱟᱝ ᱥᱮᱫ ᱧᱮᱞ ᱢᱟ᱾ ᱛᱚ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱮᱸᱰᱮᱠᱷᱟᱱ ᱛᱮ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ, ᱮᱸᱰᱮᱠᱷᱟᱱ ᱛᱮ ᱚᱞ ᱱᱳᱴᱤᱯᱷᱤᱠᱮᱥᱚᱱ ᱨᱮ ᱠᱞᱤᱠ ᱢᱟ᱾ ᱱᱚᱝᱠᱟ ᱜᱮ ᱟᱯᱮ ᱴᱷᱮᱱ ᱱᱟᱣᱟ ᱱᱟᱣᱟ ᱵᱷᱤᱰᱤᱭᱳ ᱥᱟᱶᱛᱮ ᱤᱭᱩᱴᱩᱵᱽ ᱨᱤᱞᱮᱴᱮᱰ ᱵᱷᱤᱰᱤᱭᱳ ᱟᱹᱞᱤᱧ ᱞᱤᱧ ᱟᱹᱜᱩ ᱥᱮᱴᱮᱨᱮᱜᱼᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱛᱚ ᱟᱯᱮ ᱡᱩᱫᱤ ᱵᱟᱨᱦᱮ ᱫᱤᱥᱚᱢ ᱨᱮᱱ ᱠᱟᱱᱟ ᱯᱮ, ᱳᱰᱤᱥᱟ ᱠᱷᱚᱱᱟᱜ ᱵᱟᱨᱦᱮ, ᱡᱮ ᱵᱮᱝᱜᱚᱞ, ᱡᱷᱟᱲᱠᱷᱚᱸᱰ ᱫᱤᱥᱚᱢ ᱨᱮᱱ ᱦᱚᱲ ᱦᱚᱸ ᱡᱩᱫᱤ ᱟᱯᱮ ᱵᱟᱨᱦᱮ ᱯᱮ ᱥᱮᱱ ᱟᱠᱟᱱᱟ, ᱛᱚ ᱟᱯᱮ ᱦᱚᱸ ᱪᱮᱫ ᱞᱮᱠᱟ ᱨᱮᱯᱮ ᱟᱯᱞᱟᱭᱟ ᱡᱮ ᱵᱟᱝᱟ ᱨᱮᱡᱤᱥᱴᱨᱮᱥᱚᱱᱚᱜᱼᱟ ᱯᱮ, ᱛᱚ ᱟᱯᱮ ᱦᱚᱸ ᱚᱸᱰᱮ ᱚᱱᱠᱟᱜᱮ ᱯᱚᱧᱪᱟᱭᱮᱛ ᱛᱮ ᱥᱮᱱ ᱠᱟᱛᱮ ᱨᱮᱡᱤᱥᱴᱨᱮᱥᱚᱱ ᱦᱩᱭᱩᱜᱼᱟ, ᱟᱨ ᱚᱱᱞᱟᱭᱤᱱ ᱛᱮᱦᱚᱸ ᱨᱮᱡᱤᱥᱴᱨᱮᱥᱚᱱ ᱦᱩᱭᱩᱜᱼᱟ᱾ ᱛᱚ ᱱᱚᱣᱟ ᱥᱟᱭᱤᱴ ᱟᱯᱮ ᱪᱮᱫ ᱞᱮᱠᱟ ᱯᱮ ᱧᱟᱢᱟ? ᱛᱚ ᱱᱚᱣᱟ ᱥᱟᱭᱤᱴ ᱦᱩᱭᱩᱜ ᱠᱟᱱᱟ ᱠᱳᱵᱷᱤᱰ-19, ᱳᱰᱤᱥᱟ ᱨᱮᱱ ᱦᱚᱲ ᱠᱷᱟᱱ ᱫᱚ ᱳᱰᱤᱥᱟ ᱠᱚ ᱥᱟᱨᱪᱟ, ᱟᱨ ᱡᱷᱟᱲᱠᱷᱚᱸᱰ ᱨᱮᱱ ᱠᱷᱟᱱ ᱡᱷᱟᱲᱠᱷᱚᱸᱰ ᱠᱚ ᱥᱟᱨᱪᱟ, ᱟᱨ ᱳᱭᱮᱥᱴ ᱵᱮᱝᱜᱚᱞ ᱨᱮᱱ ᱠᱷᱟᱱ ᱳᱭᱮᱥᱴ ᱵᱮᱝᱜᱚᱞ ᱠᱚ ᱥᱟᱨᱪᱟ᱾ ᱛᱚ ᱤᱱᱟᱹ ᱛᱟᱭᱚᱢ ᱚᱯᱷᱤᱥᱤᱭᱟᱞᱤ ᱚᱯᱷᱤᱥᱤᱭᱟᱞᱤ ᱡᱮ ᱜᱚᱵᱷᱢᱮᱱᱴ ᱦᱤᱡᱩᱜᱼᱟ, ᱜᱚᱵᱷᱢᱮᱱᱴ ᱥᱟᱭᱤᱴ, ᱚᱱᱟ ᱥᱟᱭᱤᱴ ᱨᱮ ᱥᱮᱱ ᱠᱟᱛᱮ ᱟᱯᱮ ᱱᱤᱡᱮᱛᱮ ᱟᱯᱮ ᱯᱮ ᱟᱯᱞᱟᱭ ᱠᱮᱭᱟ᱾ ᱛᱚ ᱫᱮᱞᱟ ᱵᱚ ᱤᱧ ᱞᱟᱹᱭ ᱟᱵᱚᱱᱟ ᱟᱵᱚ ᱪᱮᱫ ᱞᱮᱠᱟ ᱟᱯᱮ ᱯᱮ ᱟᱯᱞᱟᱭᱟ ᱟᱨ ᱟᱯᱮ ᱨᱮᱡᱤᱥᱴᱨᱮᱥᱚᱱᱚᱜᱼᱟ ᱯᱮ, ᱨᱮᱡᱤᱥᱴᱨᱮᱥᱚᱱ ᱠᱟᱛᱮ ᱟᱯᱮ ᱩᱲᱤᱥᱥᱟ ᱨᱮᱱ ᱥᱚᱨᱠᱟᱨ ᱟᱯᱮ ᱟᱹᱜᱩ ᱯᱮᱭᱟ ᱟᱯᱮᱭᱟᱜ ᱫᱤᱥᱚᱢ ᱛᱮ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱯᱷᱨᱮᱱᱰ, ᱛᱚ ᱟᱵᱚ ᱵᱨᱟᱣᱡᱟᱨ ᱨᱮᱵᱚ ᱦᱮᱡ ᱮᱱᱟ᱾ ᱵᱨᱟᱣᱡᱟᱨ ᱨᱮ ᱦᱮᱡ ᱠᱟᱛᱮ ᱱᱚᱰᱮ ᱪᱮᱫ ᱵᱚ ᱪᱮᱠᱟᱭᱟ? ᱛᱚ ᱱᱚᱰᱮ ᱟᱵᱚ ᱴᱟᱭᱤᱯ ᱟᱵᱚ᱾ ᱛᱚ ᱪᱮᱫ ᱵᱚ ᱴᱟᱭᱤᱯᱟ? COVID-19 Odisha government, ᱱᱚᱝᱠᱟ ᱟᱵᱚ ᱥᱟᱨᱪ ᱟᱵᱚ᱾ ᱡᱩᱫᱤ ᱟᱯᱮ ᱩᱲᱤᱥᱥᱟ ᱨᱮᱱ ᱠᱷᱟᱱ ᱱᱚᱝᱠᱟ ᱥᱟᱨᱪ ᱢᱟ, ᱮᱸᱰᱮ ᱠᱷᱚᱱ ᱛᱮ ᱡᱷᱟᱲᱠᱷᱚᱸᱰ ᱨᱮᱱ ᱠᱷᱟᱱ ᱱᱚᱰᱮ ᱡᱷᱟᱲᱠᱷᱚᱸᱰ ᱜᱚᱵᱷᱚᱨᱱᱢᱮᱱᱴ ᱥᱟᱨᱪ ᱢᱟ, ᱮᱸᱰᱮ ᱠᱷᱚᱱ ᱛᱮ ᱵᱮᱝᱜᱚᱞ ᱨᱮᱱ ᱠᱷᱟᱱ ᱫᱚ, ᱳᱭᱮᱥᱴ ᱵᱮᱝᱜᱚᱞ ᱨᱮᱱ ᱠᱷᱟᱱ ᱳᱭᱮᱥᱴ ᱵᱮᱝᱜᱚᱞ ᱜᱚᱵᱷᱚᱨᱱᱢᱮᱱᱴ, ᱱᱚᱝᱠᱟ ᱥᱟᱨᱪ ᱢᱟ᱾ ᱥᱟᱨᱪ ᱠᱮᱫ ᱛᱟᱭᱚᱢ ᱚᱯᱷᱤᱥᱤᱭᱟᱞᱤ ᱣᱮᱵᱥᱟᱭᱤᱴ ᱦᱤᱡᱩᱜᱼᱟ᱾ ᱛᱚ ᱯᱷᱨᱮᱱᱰ, ᱯᱩᱭᱞᱩ ᱛᱮ ᱱᱚᱰᱮ ᱧᱮᱞ ᱢᱟ, ᱟᱨᱳᱜᱽᱭᱚ ᱥᱮᱛᱩ, ᱱᱚᱣᱟ ᱤᱫᱤ ᱠᱟᱛᱮ ᱟᱹᱞᱤᱧ ᱦᱚᱸ ᱵᱷᱤᱰᱤᱭᱳ ᱞᱤᱧ ᱵᱮᱱᱟᱣ ᱠᱟᱜᱼᱟ᱾ ᱱᱚᱣᱟ ᱥᱟᱭᱤᱴ, ᱡᱮ ᱟᱨᱳᱜᱽᱭᱚ ᱥᱮᱛᱩ ᱟᱯᱮ ᱟᱯᱞᱤᱠᱮᱥᱚᱱ ᱮᱱᱰᱨᱚᱭᱮᱰ ᱢᱳᱵᱟᱭᱤᱞ ᱢᱮᱱᱟᱜ ᱠᱷᱟᱱ ᱟᱯᱮ ᱤᱱᱥᱴᱚᱞ ᱯᱮ, ᱤᱱᱥᱴᱚᱞ ᱠᱟᱛᱮ ᱱᱚᱣᱟ ᱤᱭᱩᱡᱽ ᱯᱮ᱾ ᱱᱚᱣᱟ ᱤᱭᱩᱡᱽ ᱠᱟᱛᱮ ᱟᱯᱮ ᱯᱮ ᱵᱟᱲᱟᱭ ᱫᱟᱲᱮᱭᱟᱜᱼᱟ ᱡᱮ ᱟᱯᱮ ᱥᱩᱨ ᱨᱮ ᱚᱠᱚᱭ ᱢᱤᱫᱴᱤᱡ ᱠᱳᱨᱳᱱᱟ ᱵᱷᱟᱭᱨᱟᱥ ᱯᱚᱡᱤᱴᱤᱵᱷ ᱦᱚᱲ ᱢᱮᱱᱟᱭᱟ ᱥᱮ ᱵᱟᱝᱟ ᱢᱮᱱᱛᱮ ᱱᱩᱭ ᱤᱱᱯᱷᱚᱨᱢᱮᱥᱚᱱ ᱟᱯᱮ ᱮᱢᱟ ᱯᱮᱭᱟ᱾ ᱛᱚ ᱚᱱᱟᱨᱮ ᱟᱯᱮ ᱨᱮᱡᱤᱥᱴᱨᱮᱥᱚᱱ ᱠᱟᱛᱮ ᱚᱱᱟ ᱟᱯᱮ ᱯᱮ ᱤᱭᱩᱡᱽ ᱫᱟᱲᱮᱭᱟᱜᱼᱟ᱾ ᱛᱚ ᱟᱵᱚ ᱧᱮᱞ ᱢᱟ, ᱦᱮᱡ ᱮᱱᱟ ᱩᱲᱤᱥᱥᱟ ᱜᱚᱵᱷᱚᱨᱱᱢᱮᱱᱴ ᱣᱮᱵᱥᱟᱭᱤᱴ᱾ ᱛᱚ ᱱᱚᱣᱟ ᱥᱟᱭᱤᱴ ᱨᱮ ᱟᱵᱚ ᱟᱵᱚᱣᱟᱜ ᱰᱟᱴᱟ, ᱟᱵᱚ ᱨᱮᱡᱤᱥᱴᱨᱮᱥᱚᱱ ᱟᱵᱚ, ᱡᱟᱦᱟᱸ ᱡᱟᱭᱜᱟ ᱨᱮ ᱟᱯᱮ ᱢᱮᱱᱟᱜ ᱯᱮᱭᱟ ᱚᱱᱟ ᱠᱚ, ᱡᱮ ᱪᱮᱫ ᱞᱮᱠᱟ ᱨᱮᱡᱤᱥᱴᱨᱮᱥᱚᱱ ᱦᱩᱭᱩᱜᱼᱟ ᱞᱟᱹᱭ ᱟᱵᱚᱱ ᱠᱟᱱᱟ᱾ ᱫᱮᱞᱟ ᱵᱚ ᱚᱸᱰᱮ ᱠᱞᱤᱠ ᱢᱟ᱾ ᱚᱸᱰᱮ ᱠᱞᱤᱠ ᱠᱮᱫ ᱛᱟᱭᱚᱢ ᱟᱵᱚ ᱢᱤᱫᱴᱤᱡ ᱯᱮᱡᱽ ᱱᱚᱝᱠᱟ ᱦᱤᱡᱩᱜᱼᱟ᱾ ᱛᱚ ᱧᱮᱞ ᱢᱮ, ᱱᱚᱣᱟ ᱚᱯᱷᱤᱥᱤᱭᱟᱞᱤ ᱣᱮᱵᱥᱟᱭᱤᱴ ᱠᱟᱱᱟ ᱩᱲᱤᱥᱥᱟ ᱥᱟᱥᱚᱱ᱾ ᱛᱚ ᱛᱚ ᱠᱳᱵᱷᱤᱰ-19 ᱳᱰᱤᱥᱟ ᱨᱟᱡᱽᱡᱚ ᱯᱳᱨᱴᱟᱞ ᱳᱰᱤᱥᱟ ᱥᱚᱨᱠᱟᱨ᱾ ᱛᱚ ᱱᱚᱣᱟ ᱟᱯᱮ ᱩᱲᱤᱭᱟᱹ ᱛᱮ ᱦᱮᱡ ᱟᱯᱮᱭᱟ᱾ ᱛᱚ ᱧᱮᱞ ᱢᱮ ᱵᱮᱥ ᱴᱷᱤᱠ᱾ ᱛᱚ ᱱᱚᱰᱮ ᱡᱩᱫᱤ ᱟᱯᱮ ᱞᱮᱝᱜᱩᱭᱮᱡᱽ ᱦᱚᱸ ᱪᱮᱧᱡᱽ ᱥᱟᱱᱟ ᱯᱮᱭᱟ, ᱟᱯᱮ ᱞᱮᱝᱜᱩᱭᱮᱡᱽ ᱯᱮ ᱵᱚᱫᱚᱞ ᱫᱟᱲᱮᱭᱟᱜᱼᱟ, ᱡᱮ ᱤᱝᱞᱤᱥ, ᱡᱟᱦᱟᱸ ᱡᱟᱭᱜᱟ ᱨᱮ ᱤᱝᱞᱤᱥ ᱚᱞ ᱟᱠᱟᱱᱟ, ᱛᱚ ᱚᱸᱰᱮ ᱠᱞᱤᱠ ᱢᱟ, ᱪᱮᱧᱡᱚᱜᱼᱟ᱾ ᱛᱚ ᱪᱮᱧᱡᱽ ᱮᱱᱟ᱾ ᱛᱚ ᱧᱮᱞ ᱠᱮᱜᱼᱟ ᱯᱮ, ᱱᱚᱰᱮ ᱧᱮᱞ ᱢᱟ, ᱟᱵᱚ ᱡᱩᱫᱤ ᱟᱯᱞᱟᱭ ᱟᱵᱚ, ᱛᱚ ᱚᱠᱟ ᱨᱮᱵᱚ ᱠᱞᱤᱠᱟ? ᱛᱚ ᱯᱷᱤᱞ ᱟᱯ ᱨᱮᱡᱤᱥᱴᱨᱮᱥᱚᱱ ᱯᱷᱚᱨᱢ ᱚᱞ ᱟᱠᱟᱱᱟ᱾ ᱛᱚ ᱱᱚᱰᱮ ᱧᱮᱞ ᱢᱟ, ᱯᱩᱨᱟᱹ ᱡᱩᱢ ᱮᱜ ᱟᱹᱧ, ᱯᱷᱤᱞ ᱟᱯ ᱨᱮᱡᱤᱥᱴᱨᱮᱥᱚᱱ ᱯᱷᱚᱨᱢ᱾ ᱛᱚ ᱱᱚᱰᱮ ᱯᱷᱤᱞ ᱟᱯ ᱨᱮᱡᱤᱥᱴᱨᱮᱥᱚᱱ ᱯᱷᱚᱨᱢ, ᱚᱸᱰᱮ ᱠᱞᱤᱠ ᱢᱟ᱾ ᱚᱸᱰᱮ ᱠᱞᱤᱠ ᱠᱟᱛᱮ ᱟᱵᱚ ᱟᱨ ᱢᱤᱫᱴᱤᱡ ᱯᱮᱡᱽ ᱛᱮ ᱟᱹᱜᱩ ᱵᱚᱱᱟᱭ, ᱡᱟᱦᱟᱸ ᱯᱮᱡᱽ ᱟᱵᱚ ᱱᱚᱰᱮ ᱨᱮᱡᱤᱥᱴᱨᱮᱥᱚᱱ ᱫᱟᱲᱮᱭᱟᱜᱼᱟ ᱵᱚ᱾ ᱛᱚ ᱱᱚᱰᱮ ᱤᱱᱯᱷᱚᱨᱢᱮᱥᱚᱱ ᱮᱢ ᱧᱚᱜ ᱟᱠᱟᱫᱟᱭ ᱡᱮ ᱱᱚᱣᱟ ᱤᱫᱤ ᱠᱟᱛᱮ ᱪᱩᱠᱛᱤᱱᱟᱢᱟ, ᱥᱚᱨᱛᱟᱵᱚᱞᱤ ᱳ ᱪᱩᱠᱛᱤᱱᱟᱢᱟ, ᱱᱚᱰᱮ ᱟᱵᱚ ᱚᱱᱟ ᱯᱟᱲᱦᱟᱣ ᱫᱟᱲᱮᱭᱟᱜᱼᱟ ᱵᱚ᱾ ᱛᱚ ᱟᱵᱚ ᱞᱟᱹᱜᱤᱫ ᱫᱚ ᱟᱵᱚ ᱡᱩᱫᱤ ᱱᱚᱰᱮ ᱵᱚ ᱨᱮᱡᱤᱥᱴᱨᱮᱥᱚᱱᱟ, ᱮᱱᱠᱷᱟᱱ ᱱᱚᱣᱟ ᱱᱚᱣᱟ ᱥᱩᱵᱤᱫᱷᱟ ᱮᱢᱟ ᱵᱚᱱᱟ᱾ ᱛᱚ ᱚᱸᱰᱮ ᱟᱯᱮ ᱯᱟᱲᱦᱟᱣ ᱦᱚᱸᱯᱮ ᱯᱟᱲᱦᱟᱣ ᱫᱟᱲᱮᱭᱟᱜᱼᱟ᱾ ᱟᱨ ᱵᱟᱝᱠᱷᱟᱱ ᱱᱚᱰᱮ ᱯᱚᱧᱡᱤᱠᱚᱨᱚᱬ ᱚᱞ ᱟᱠᱟᱱᱟ, ᱯᱚᱧᱡᱤᱠᱚᱨᱚᱬ ᱠᱚᱨᱚᱱᱛᱩ᱾ ᱛᱚ ᱱᱚᱰᱮ ᱯᱨᱚᱥᱤᱰ ᱚᱞ ᱟᱠᱟᱱᱟ, ᱚᱱᱟ ᱯᱨᱚᱥᱤᱰ ᱨᱮ ᱟᱵᱚ ᱠᱞᱤᱠ ᱟᱵᱚ᱾ ᱮᱸᱰᱮᱠᱷᱚᱱ ᱛᱮ ᱱᱚᱰᱮ do you want to proceed, yes ᱟᱵᱚ᱾ ᱭᱮᱥ ᱨᱮᱵᱚ ᱠᱞᱤᱠ ᱠᱮᱫ ᱛᱟᱭᱚᱢ ᱟᱵᱚ ᱦᱮᱡ ᱮᱱᱟ ᱵᱚ ᱡᱮ ᱯᱷᱚᱨᱚᱢ ᱟᱵᱚ ᱱᱚᱰᱮ ᱯᱷᱤᱞᱟᱯ ᱛᱮ ᱦᱩᱭ ᱟᱵᱚᱱᱟ᱾ ᱛᱚ ᱟᱵᱚ ᱱᱤᱡᱮ ᱜᱮ ᱡᱩᱫᱤ ᱵᱚ ᱯᱷᱤᱞᱟᱯ ᱮᱜᱼᱟ, ᱮᱸᱰᱮᱠᱷᱟᱱ ᱱᱚᱰᱮ ᱨᱮᱡᱤᱥᱴᱨᱮᱥᱚᱱ ᱵᱟᱭ, ᱟᱵᱚ ᱱᱤᱡᱮ ᱜᱮ ᱡᱩᱫᱤ ᱵᱚ ᱯᱷᱤᱞᱟᱯ ᱮᱜᱼᱟ, ᱮᱱᱠᱷᱟᱱ ᱫᱚ ᱥᱮᱞᱯᱷ ᱱᱚᱰᱮ ᱵᱚ ᱤᱭᱟᱹᱭᱟ᱾ ᱛᱚ ᱞᱳᱠᱟᱞ ᱠᱚᱱᱴᱟᱠᱴ ᱠᱷᱟᱱ ᱫᱚ ᱞᱳᱠᱟᱞ ᱠᱚᱱᱴᱟᱠᱴ, ᱚᱱᱠᱟ ᱚᱸᱰᱮ ᱮᱢᱟᱵᱚ᱾ ᱮᱸᱰᱮᱠᱷᱚᱱ ᱛᱮ ᱠᱮᱴᱮᱜᱚᱨᱤ ᱚᱯᱷ ᱴᱨᱟᱵᱷᱮᱞᱟᱨ, ᱛᱚ ᱱᱚᱰᱮ ᱟᱵᱚ ᱡᱟᱦᱟᱸ ᱡᱟᱭᱜᱟ ᱵᱚ ᱥᱮᱱ ᱟᱠᱟᱱᱟ, ᱛᱚ ᱟᱵᱚ ᱪᱮᱫ ᱥᱴᱩᱰᱮᱱᱴ ᱠᱟᱱᱟ ᱵᱚ ᱪᱮ ᱴᱩᱨᱤᱥᱴ, ᱛᱚ ᱢᱤᱜᱨᱮᱱᱴ ᱣᱟᱨᱠᱟᱨ ᱠᱟᱱᱟ ᱵᱚ ᱠᱮᱴᱮᱜᱚᱨᱤ᱾ ᱮᱸᱰᱮᱠᱷᱚᱱ ᱛᱮ ᱱᱟᱢ ᱚᱯᱷ ᱴᱨᱟᱵᱷᱮᱞ, ᱛᱚ ᱱᱚᱰᱮ ᱡᱟᱦᱟᱸᱭ ᱦᱚᱲᱮ ᱪᱟᱞᱟᱣ ᱟᱠᱟᱱᱟ ᱵᱟᱨᱦᱮ ᱡᱟᱭᱜᱟ ᱛᱮ, ᱩᱱᱤ ᱦᱚᱲᱟᱜ ᱧᱩᱛᱩᱢ, ᱱᱟᱢ ᱚᱯᱷ ᱴᱨᱟᱵᱷᱮᱞ ᱡᱟᱦᱟᱸ ᱚᱞ ᱟᱠᱟᱱᱟ, ᱚᱸᱰᱮ ᱚᱱᱟ ᱵᱚ ᱯᱷᱤᱞᱟᱯᱟ᱾ ᱮᱸᱰᱮᱠᱷᱚᱱ ᱛᱮ ᱮᱡᱽ, ᱩᱱᱤᱭᱟᱜ ᱮᱡᱽ ᱛᱤᱱᱟᱹᱜ ᱦᱩᱭᱩᱜᱼᱟ, ᱮᱸᱰᱮᱠᱷᱚᱱ ᱛᱮ ᱡᱮᱱᱰᱟᱨ ᱟᱡᱟᱜ ᱢᱮᱞ ᱯᱷᱤᱢᱮᱞ, ᱢᱮᱞ ᱠᱟᱱᱟᱭ ᱪᱮ ᱯᱷᱤᱢᱮᱞ ᱠᱟᱱᱟᱭ᱾ ᱮᱸᱰᱮ ᱠᱷᱚᱱ ᱛᱮ ᱱᱚᱰᱮ ᱢᱳᱵᱟᱭᱤᱞ ᱱᱚᱢᱵᱚᱨ ᱛᱟᱭ ᱵᱚ ᱮᱢᱟ, ᱮᱸᱰᱮ ᱠᱷᱚᱱ ᱛᱮ ᱱᱚᱰᱮ ᱟᱫᱷᱟᱨ ᱱᱚᱢᱵᱚᱨ ᱛᱟᱭ ᱵᱚ ᱮᱢᱟ, ᱮᱸᱰᱮ ᱠᱷᱚᱱ ᱛᱮ ᱯᱨᱮᱡᱮᱱᱴ ᱞᱳᱠᱮᱴ, ᱱᱚᱰᱮ ᱥᱴᱮᱴ ᱟᱵᱚ ᱵᱚ ᱮᱢᱟ, ᱚᱠᱟ ᱥᱴᱮᱴ, ᱮᱸᱰᱮ ᱠᱷᱚᱱ ᱛᱮ ᱰᱤᱥᱴᱨᱤᱠᱴ, ᱥᱤᱴᱤ ᱮᱢᱟ ᱵᱚ, ᱮᱸᱰᱮ ᱠᱷᱚᱱ ᱛᱮ ᱯᱷᱮᱢᱤᱞᱤ ᱢᱮᱢᱵᱚᱨ ᱰᱤᱴᱮᱞ᱾ ᱛᱚ ᱟᱵᱚ ᱡᱩᱫᱤ ᱯᱷᱮᱢᱤᱞᱤ ᱥᱟᱞᱟᱜ ᱵᱚ ᱥᱮᱱ ᱟᱠᱟᱱᱟ, ᱚᱱᱟ ᱰᱤᱴᱮᱞ ᱱᱚᱰᱮ ᱟᱵᱚ ᱮᱢᱟ ᱵᱚ᱾ ᱛᱚ ᱟᱰᱨᱮᱥ ᱤᱱ ᱩᱲᱤᱥᱥᱟ, ᱟᱵᱚ ᱩᱲᱤᱥᱥᱟ ᱨᱮᱱᱟᱝ ᱟᱰᱨᱮᱥ ᱵᱚ ᱮᱢᱟ᱾ ᱟᱰᱨᱮᱥ ᱤᱱ ᱩᱲᱤᱥᱥᱟ ᱚᱞ ᱟᱠᱟᱱᱟ, ᱚᱱᱟ ᱫᱚ ᱩᱲᱤᱥᱥᱟ ᱨᱮᱱᱟᱝ ᱟᱰᱨᱮᱥ ᱵᱚ ᱮᱢᱟ᱾ ᱮᱸᱰᱮ ᱠᱷᱚᱱ ᱛᱮ ᱠᱚᱱᱴᱟᱠᱴ ᱯᱟᱨᱥᱚᱱ ᱚᱯᱷ ᱩᱲᱤᱥᱥᱟ, ᱛᱚ ᱩᱲᱤᱥᱥᱟ ᱨᱮᱱ ᱠᱚᱱᱴᱟᱠᱴ ᱱᱚᱢᱵᱚᱨ ᱱᱚᱰᱮ ᱵᱚ ᱮᱢᱟ, ᱡᱟᱦᱟᱸ ᱱᱚᱰᱮ ᱵᱟᱨᱭᱟ ᱴᱤᱠ ᱮᱢ ᱠᱟᱛᱮ, ᱱᱚᱰᱮ ᱵᱟᱨᱭᱟ ᱴᱤᱠ ᱟᱵᱚ ᱵᱚ ᱮᱢᱟ, ᱮᱸᱰᱮ ᱠᱷᱚᱱ ᱛᱮ ᱥᱟᱵᱢᱤᱴ ᱟᱵᱚ᱾ ᱯᱷᱨᱮᱱᱰ, ᱱᱚᱝᱠᱟ ᱯᱷᱤᱞᱟᱯ ᱠᱮᱫ ᱛᱟᱭᱚᱢ ᱛᱚ ᱟᱵᱚ ᱥᱟᱵᱢᱤᱴ ᱨᱮᱵᱚ ᱠᱞᱤᱠᱟ᱾ ᱛᱚ ᱧᱮᱞ ᱢᱮ, ᱱᱚᱝᱠᱟ ᱟᱵᱚ ᱯᱷᱤᱞᱟᱯ ᱟᱵᱚ᱾ ᱛᱚ ᱠᱮᱴᱮᱜᱚᱨᱤ ᱪᱮᱫ, ᱴᱨᱟᱵᱷᱮᱞ, ᱡᱟᱦᱟᱸ ᱡᱮ ᱥᱮᱱ ᱟᱠᱟᱱᱟᱭ ᱠᱟᱹᱢᱤ, ᱩᱱᱤᱭᱟᱜ ᱧᱩᱛᱩᱢ, ᱟᱡᱟᱜ ᱮᱡᱽ ᱛᱤᱱᱟᱹᱜ, ᱡᱮᱱᱰᱟᱨ ᱢᱮᱞ ᱯᱷᱤᱢᱮᱞ, ᱟᱡᱟᱜ ᱯᱷᱳᱱ ᱱᱚᱢᱵᱚᱨ, ᱟᱡᱟᱜ ᱟᱫᱷᱟᱨ ᱱᱚᱢᱵᱚᱨ, ᱮᱸᱰᱮ ᱠᱷᱚᱱ ᱛᱮ ᱡᱟᱦᱟᱸ ᱡᱟᱭᱜᱟ ᱨᱮ ᱩᱱᱤ ᱢᱮᱱᱟᱭᱟ, ᱛᱚ ᱚᱱᱟ ᱡᱟᱭᱜᱟ ᱱᱚᱰᱮ ᱵᱚ ᱤᱭᱟᱹᱭᱟ᱾ ᱛᱚ ᱮᱸᱰᱮ ᱠᱷᱚᱱ ᱛᱮ ᱱᱚᱰᱮ ᱡᱚ ᱥᱤᱴᱤ ᱡᱟᱦᱟᱸ ᱚᱞ ᱟᱠᱟᱱᱟ, ᱚᱸᱰᱮ ᱩᱱᱤ ᱚᱠᱟ ᱡᱟᱭᱜᱟ, ᱚᱠᱟ ᱮᱨᱤᱭᱟ ᱨᱮ ᱢᱮᱱᱟᱭᱟ, ᱮᱸᱰᱮ ᱠᱷᱚᱱ ᱛᱮ ᱱᱚᱰᱮ ᱟᱡ ᱥᱟᱶᱛᱮ ᱛᱤᱱᱟᱹᱜ ᱜᱟᱱ ᱯᱷᱮᱢᱤᱞᱤ ᱢᱮᱢᱵᱚᱨ ᱢᱮᱱᱟᱜ ᱠᱚᱣᱟ, ᱯᱷᱮᱢᱤᱞᱤ ᱢᱮᱢᱵᱚᱨ ᱱᱚᱰᱮ ᱵᱚ ᱮᱢᱟ᱾ ᱮᱸᱰᱮ ᱠᱷᱚᱱ ᱛᱮ ᱩᱱᱠᱩ ᱡᱩᱫᱤ ᱦᱤᱡᱩᱜ ᱥᱟᱱᱟᱭᱮᱫ ᱠᱚᱣᱟ, ᱮᱱᱠᱷᱟᱱ ᱚᱱᱟ ᱦᱚᱸ ᱱᱚᱰᱮ ᱵᱚ ᱚᱞᱟ᱾ ᱛᱚ ᱟᱡ ᱥᱩᱢᱩᱝ ᱜᱮᱭᱟ ᱱᱩᱭ ᱢᱟ, ᱚᱸᱰᱮ ᱟᱹᱞᱤᱧ ᱚᱸᱰᱮ ᱪᱮᱫ ᱦᱚᱸ ᱵᱟᱹᱞᱤᱧ ᱚᱞᱮᱜᱼᱟ᱾ ᱤᱱᱟᱹ ᱛᱟᱭᱚᱢ ᱱᱚᱰᱮ ᱟᱰᱨᱮᱥ ᱤᱱ ᱩᱲᱤᱥᱥᱟ, ᱡᱚ ᱩᱱᱤ ᱡᱟᱦᱟᱸ ᱡᱟᱭᱜᱟ ᱨᱤᱱᱤᱡ ᱦᱚᱲ ᱠᱟᱱᱟᱭ, ᱡᱟᱦᱟᱸ ᱵᱟᱦᱨᱮ ᱪᱟᱞᱟᱣ ᱠᱟᱱᱟᱭ, ᱩᱱᱤᱭᱟᱜ ᱟᱰᱨᱮᱥ ᱱᱚᱰᱮ ᱟᱵᱚ ᱵᱚ ᱯᱷᱤᱞᱟ᱾ ᱚᱸᱰᱮ ᱯᱷᱤᱞ ᱠᱮᱫ ᱛᱟᱭᱚᱢ ᱱᱚᱰᱮ ᱧᱮᱞ ᱢᱮ, ᱟᱰᱨᱮᱥ ᱟᱨ ᱜᱮ ᱚᱞᱚᱜ ᱠᱟᱱᱟ᱾ ᱱᱚᱰᱮ ᱦᱚᱸ ᱱᱚᱝᱠᱟ ᱜᱮᱵᱚ ᱯᱷᱤᱞ ᱢᱟ, at post, PS, district, pin number, ᱟᱡᱟᱜ ᱯᱷᱳᱱ ᱱᱚᱢᱵᱚᱨ ᱦᱚᱸ ᱱᱚᱰᱮ ᱵᱚ ᱮᱢ ᱢᱟ᱾ ᱛᱚ ᱚᱸᱰᱮ ᱠᱷᱚᱱ ᱛᱮ ᱠᱚᱱᱴᱟᱠᱴ ᱯᱟᱨᱥᱚᱱ ᱚᱯᱷ ᱩᱲᱤᱥᱥᱟ, ᱡᱟᱦᱟᱸ ᱡᱮ ᱩᱱᱤ ᱠᱚᱱᱴᱟᱠᱴ ᱨᱮ ᱛᱟᱦᱮᱱ ᱠᱟᱱᱟᱭ ᱩᱲᱤᱥᱥᱟ ᱨᱤᱱᱤᱡ, ᱡᱟᱦᱟᱸ ᱟᱡᱟᱜ ᱚᱲᱟᱜ ᱨᱤᱱᱤᱡ, ᱩᱱᱤᱭᱟᱜ ᱧᱩᱛᱩᱢ, ᱟᱡᱟᱜ ᱯᱷᱳᱱ ᱱᱚᱢᱵᱚᱨ, ᱮᱸᱰᱮ ᱠᱷᱚᱱ ᱛᱮ ᱱᱚᱰᱮ ᱴᱟᱨᱢ ᱠᱚᱱᱰᱤᱥᱚᱱ ᱛᱟᱦᱮᱱᱟ ᱵᱟᱨᱭᱟ, ᱚᱸᱰᱮ ᱵᱚ ᱴᱤᱠᱟ᱾ ᱮᱸᱰᱮ ᱠᱷᱚᱱ ᱛᱮ ᱱᱚᱰᱮ ᱟᱵᱚ ᱥᱟᱵᱢᱤᱴ ᱨᱮᱵᱚ ᱠᱞᱤᱠᱟ᱾ ᱥᱟᱵᱢᱤᱴ ᱨᱮ ᱠᱞᱤᱠ ᱠᱮᱫ ᱛᱟᱭᱚᱢ, ᱛᱚ ᱱᱚᱰᱮ ᱧᱮᱞ ᱢᱮ, OTP verification ᱥᱮᱱᱚᱜᱼᱟ, ᱚᱱᱟ OTP ᱱᱚᱰᱮ ᱟᱵᱚ ᱵᱚ ᱮᱢᱟ᱾ OTP ᱮᱢ ᱠᱮᱫ ᱛᱟᱭᱚᱢ ᱟᱵᱚ ᱥᱟᱵᱢᱤᱴ ᱨᱮᱵᱚ ᱠᱞᱤᱠᱟ᱾ ᱛᱚ ᱥᱟᱵᱢᱤᱴ ᱨᱮ ᱠᱞᱤᱠ ᱠᱮᱫ ᱛᱟᱭᱚᱢ ᱥᱟᱠᱥᱮᱥᱯᱷᱩᱞ ᱦᱩᱭᱩᱜᱼᱟ᱾ 24 ᱜᱷᱚᱱᱴᱟ ᱵᱷᱤᱛᱨᱤ ᱨᱮ ᱟᱵᱚ ᱴᱷᱮᱱ ᱠᱚᱱᱯᱷᱟᱨᱢᱮᱥᱚᱱ ᱢᱮᱥᱮᱡᱽ ᱦᱤᱡᱩᱜᱼᱟ᱾ ᱛᱚ ᱤᱱᱟᱹ ᱛᱟᱭᱚᱢ ᱟᱵᱚ ᱵᱚ ᱵᱟᱲᱟᱭ ᱫᱟᱲᱮᱭᱟᱜᱼᱟ ᱵᱟᱝᱟ ᱟᱵᱚᱣᱟᱜ ᱨᱮᱡᱤᱥᱴᱨᱮᱥᱚᱱ ᱦᱩᱭᱮᱱᱟ᱾ ᱯᱮ ᱧᱮᱞ ᱠᱮᱜᱼᱟ, ᱛᱚ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱯᱷᱨᱮᱱᱰ, ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱢᱟ, ᱡᱮᱢᱚᱱ ᱡᱟᱦᱟᱸ ᱜᱮ ᱟᱵᱚ ᱩᱲᱤᱥᱥᱟ ᱨᱮᱱ ᱦᱚᱲ ᱠᱚ ᱵᱟᱨᱦᱮ ᱨᱮ ᱢᱮᱱᱟᱜ ᱠᱚᱣᱟ, ᱛᱚ ᱩᱱᱠᱩ ᱟᱠᱚ ᱱᱚᱣᱟ ᱵᱷᱤᱰᱤᱭᱳ ᱠᱚ ᱧᱮᱞ ᱫᱟᱲᱮᱭᱟᱜ ᱢᱟ, ᱡᱮᱢᱛᱤ ᱟᱠᱚ ᱠᱚ ᱵᱟᱲᱟᱭ ᱫᱟᱲᱮᱭᱟᱜ ᱢᱟ, ᱱᱚᱣᱟ ᱢᱟᱫᱽᱫᱷᱚᱢ ᱛᱮ ᱟᱠᱚ ᱨᱮᱡᱤᱥᱴᱨᱮᱥᱚᱱᱚᱜᱼᱟ ᱠᱚ, ᱨᱮᱡᱤᱥᱴᱨᱮᱥᱚᱱ ᱠᱟᱛᱮ ᱟᱠᱚ ᱟᱵᱚ ᱩᱲᱤᱥᱥᱟ ᱠᱚ ᱦᱮᱡ ᱨᱩᱣᱟᱹᱲ ᱫᱟᱲᱮᱭᱟᱜ ᱢᱟ᱾ ᱛᱚ ᱯᱷᱨᱮᱱᱰ, ᱡᱩᱫᱤ ᱩᱱᱠᱩ ᱵᱟᱠᱚ ᱥᱮᱴᱮᱨ ᱫᱟᱲᱮᱭᱟᱜ ᱠᱟᱱᱟ, ᱡᱟᱦᱟᱸ ᱜᱮ ᱟᱠᱚ ᱚᱲᱟᱜ ᱦᱚᱲ ᱢᱮᱱᱟᱜ ᱠᱚᱣᱟ, ᱩᱱᱠᱩ ᱦᱚᱸ ᱟᱠᱚ ᱚᱱᱞᱟᱭᱤᱱ ᱢᱟᱫᱽᱫᱷᱚᱢ ᱛᱮᱠᱚ ᱟᱯᱞᱟᱭ ᱫᱟᱲᱮᱭᱟᱜᱼᱟ᱾ ᱡᱩᱫᱤ ᱟᱠᱚ ᱴᱟᱭᱤᱢ ᱵᱟᱠᱚ ᱧᱟᱢᱮᱜᱼᱟ ᱯᱚᱧᱪᱟᱭᱮᱛ ᱛᱮ ᱥᱮᱱᱚᱜ ᱞᱟᱹᱜᱤᱫ, ᱛᱚ ᱟᱠᱚ ᱚᱱᱞᱟᱭᱤᱱ ᱢᱟᱫᱽᱫᱷᱚᱢ ᱛᱮᱦᱚᱸ ᱟᱠᱚ ᱨᱮᱡᱤᱥᱴᱨᱮᱥᱚᱱ ᱫᱟᱲᱮᱭᱟᱜᱼᱟ ᱠᱚ᱾ ᱛᱚ ᱯᱷᱨᱮᱱᱰ, ᱢᱟ ᱚᱠᱚᱭ ᱠᱚ ᱡᱩᱫᱤ ᱟᱯᱮ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱢᱟ, ᱮᱸᱰᱮ ᱠᱷᱚᱱ ᱛᱮ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ, ᱮᱸᱰᱮ ᱠᱷᱚᱱ ᱛᱮ ᱚᱞ ᱱᱳᱴᱤᱯᱷᱤᱠᱮᱥᱚᱱ ᱨᱮ ᱯᱷᱨᱮᱱᱰ ᱠᱞᱤᱠ ᱢᱟ᱾ ᱱᱚᱝᱠᱟ ᱜᱮ ᱟᱯᱮ ᱴᱷᱮᱱ ᱱᱤᱭᱩᱡᱽ ᱟᱯᱰᱮᱴ ᱥᱟᱶᱛᱮ ᱤᱭᱩᱴᱩᱵᱽ ᱨᱤᱞᱮᱴᱮᱰ ᱵᱷᱤᱰᱤᱭᱳ ᱟᱹᱞᱤᱧ ᱞᱤᱧ ᱟᱹᱜᱩ ᱥᱮᱴᱮᱨᱮᱜᱼᱟ᱾ ᱢᱟ ᱛᱚᱵᱮ ᱯᱷᱨᱮᱱᱰ, ᱡᱚᱦᱟᱨ ᱜᱮ᱾